ᱱᱤᱛᱚᱜ ᱜᱷᱚᱲᱤ ᱨᱮ ᱥᱟᱰᱮ ᱠᱟᱱᱟ 6ᱴᱟ᱾ ᱟᱨ ᱱᱚᱜᱼᱚᱭ ᱥᱮᱛᱟᱜ ᱵᱮᱲᱟ ᱠᱟᱹᱢᱤ ᱠᱟᱡᱽ ᱠᱚ ᱥᱟᱢᱴᱟᱣ ᱠᱟᱛᱮ ᱠᱟᱹᱴᱤᱡ ᱫᱩᱲᱩᱵ ᱦᱩᱭ ᱟᱠᱟᱱ ᱛᱟᱦᱮᱱᱟ᱾ ᱟᱨ ᱛᱟᱨᱯᱚᱨᱮ ᱛᱚ ᱠᱟᱹᱢᱤ ᱠᱚ ᱢᱮᱱᱟᱜ ᱜᱮᱭᱟ, ᱚᱱᱟ ᱠᱚ ᱠᱚᱨᱟᱣ ᱦᱩᱭᱩᱜᱼᱟ᱾ ᱛᱚ ᱥᱟᱹᱜᱩᱱ ᱥᱮᱛᱟᱜ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱡᱷᱚᱛᱚ ᱜᱮ ᱱᱟᱭ ᱜᱮ ᱱᱟᱯᱟᱭ ᱜᱮ ᱢᱮᱱᱟᱜ ᱯᱮᱭᱟ ᱟᱨ ᱱᱟᱭ ᱜᱮ ᱱᱟᱯᱟᱭ ᱜᱮ ᱛᱟᱦᱮᱱ ᱛᱟᱵᱚᱱ ᱯᱮ᱾ ᱟᱨ ᱱᱚᱜᱼᱚᱭ ᱧᱮᱞ ᱫᱟᱯᱮ, ᱱᱚᱣᱟ ᱫᱚ ᱪᱮᱫ ᱠᱟᱱᱟ ᱞᱟᱹᱭ ᱯᱮᱥᱮ? ᱚᱱᱟ ᱨᱟᱱ ᱨᱮᱱᱟᱜ ᱠᱷᱟᱯ᱾ ᱟᱫᱚ ᱢᱚᱱᱮ ᱦᱩᱭᱱᱟ ᱯᱮᱱ ᱠᱚ ᱥᱩᱫᱷᱩ ᱦᱟᱱᱛᱮ ᱱᱟᱛᱮ ᱫᱚᱦᱚ ᱵᱟᱲᱟᱜ ᱠᱟᱱᱟ ᱟᱨ ᱫᱚᱨᱠᱟᱨ ᱥᱚᱢᱚᱭ ᱫᱚ ᱯᱟᱸᱡᱟ ᱵᱟᱝ ᱦᱩᱭᱩᱜ, ᱢᱟᱱᱮ ᱵᱟᱝ ᱧᱟᱢᱚᱜ ᱠᱟᱱᱟ᱾ ᱟᱫᱚ ᱚᱱᱟᱛᱤᱧ ᱢᱚᱱᱮ ᱠᱮᱫᱟ ᱚᱱᱟ ᱯᱮᱱ ᱨᱮᱱᱟᱜ ᱠᱷᱟᱯ ᱜᱤᱧ ᱤᱭᱟᱹᱭ ᱛᱮ, ᱜᱮᱫ ᱛᱮ, ᱟᱫᱚ ᱚᱱᱟᱜᱮ ᱯᱮᱱᱫᱟᱱᱤᱧ ᱵᱮᱱᱟᱣᱟ᱾ ᱟᱫᱚ ᱚᱱᱟᱛᱮ ᱚᱱᱟᱜᱤᱧ ᱜᱮᱫ ᱠᱮᱫ ᱛᱮ ᱟᱨ ᱚᱱᱟ ᱯᱮᱱᱫᱟᱱᱤᱧ ᱵᱮᱱᱟᱣ ᱠᱮᱫᱟ᱾ ᱟᱨ ᱤᱧ ᱞᱮᱠᱟ ᱚᱠᱚᱭ ᱠᱚ ᱯᱮᱱᱫᱟᱱᱤ ᱢᱟᱱᱮ ᱵᱟᱹᱱᱩᱜ ᱛᱟᱯᱮᱭᱟ, ᱟᱯᱮ ᱦᱚᱸ ᱚᱱᱠᱟ ᱠᱟᱛᱮ ᱡᱟᱦᱟᱱᱟᱜ ᱚᱱᱠᱟ ᱠᱷᱟᱯ ᱛᱮᱱᱟᱜ ᱡᱟᱦᱟᱱᱟᱜ ᱜᱮ ᱟᱨᱠᱤ ᱵᱮᱱᱟᱣ ᱯᱮ, ᱧᱮᱞ ᱯᱮ, ᱢᱟᱱᱮ ᱱᱤᱡᱮᱨᱟᱜ ᱦᱚᱸ ᱥᱟᱥᱨᱚᱭ ᱦᱩᱭᱩᱜᱼᱟ ᱟᱨ ᱜᱤᱰᱤ ᱡᱤᱱᱤᱥ ᱦᱚᱸ ᱵᱮᱵᱚᱦᱟᱨ ᱦᱩᱭᱩᱜᱼᱟ᱾ ᱟᱨ ᱱᱚᱰᱮ ᱚᱱᱟ ᱠᱷᱟᱛᱟ ᱠᱚᱫᱚ ᱪᱮᱛᱟᱱ ᱨᱤᱧ ᱫᱚᱦᱚ ᱠᱮᱫᱟ, ᱟᱨ ᱵᱳᱭ ᱠᱚ ᱟᱹᱰᱤ ᱫᱤᱱ ᱫᱚᱦᱚ ᱢᱮᱱᱟᱜᱼᱟ, ᱛᱚ ᱪᱮᱫ ᱢᱟᱱᱮ ᱫᱷᱩᱲᱤ ᱵᱟᱹᱭᱥᱟᱹᱣ ᱠᱟᱱᱟ᱾ ᱨᱳᱰ ᱥᱟᱭᱤᱰ ᱥᱮ ᱥᱟᱨᱟᱫᱤᱱ ᱜᱮ ᱜᱟᱹᱰᱤ ᱦᱤᱡᱩᱜ ᱥᱮᱱᱚᱜ ᱢᱮᱱᱟᱜ ᱟᱠᱟᱫ ᱜᱮ, ᱟᱨ ᱯᱨᱚᱪᱩᱨ ᱯᱚᱨᱤᱢᱟᱱᱮ ᱫᱷᱩᱲᱤ ᱵᱟᱹᱭᱥᱟᱹᱜᱼᱟ ᱚᱱᱟ ᱥᱟᱭᱤᱰ ᱨᱮ᱾ ᱟᱫᱚ ᱪᱮᱫ ᱪᱤᱠᱟᱹ ᱜᱟᱱᱚᱜᱼᱟ, ᱤᱱᱠᱟᱹ ᱛᱮᱜᱮ ᱚᱱᱟ ᱥᱟᱭᱤᱰ ᱥᱟᱭᱤᱰ ᱛᱮ ᱫᱷᱩᱲᱤ ᱠᱚᱧ ᱢᱩᱪᱷᱟᱹᱣ ᱜᱮᱭᱟ᱾ ᱥᱚᱵ ᱥᱚᱢᱚᱭ ᱫᱚ ᱵᱳᱭ ᱚᱪᱚᱜ ᱚᱪᱚᱜ ᱛᱮ ᱢᱩᱪᱷᱟᱹᱣ ᱵᱟᱝ ᱦᱩᱭᱩᱜ ᱜᱮᱭᱟ᱾ ᱡᱷᱚᱛᱚ ᱦᱚᱲᱟᱜ ᱡᱤᱭᱚᱱ ᱨᱮᱜᱮ ᱢᱤᱫᱴᱮᱱ ᱢᱤᱫᱴᱮᱱ ᱥᱚᱠ ᱥᱮ ᱤᱪᱪᱷᱮ ᱛᱟᱦᱮᱱᱟ ᱥᱮ, ᱥᱮᱨᱚᱠᱚᱢ ᱢᱟᱱᱮ ᱤᱧᱟᱹᱜ ᱦᱚᱸ ᱢᱤᱫᱴᱮᱱ ᱢᱚᱱᱮ ᱨᱮᱱᱟᱜ ᱪᱮᱫ ᱯᱮ ᱞᱟᱹᱭᱟ, ᱤᱪᱪᱷᱮ ᱜᱮᱛᱤᱧ ᱡᱮ ᱥᱚᱠ ᱤᱪᱪᱷᱮ ᱜᱮ ᱡᱮ ᱡᱩᱫᱤ ᱚᱱᱠᱟ ᱚᱲᱟᱜ ᱛᱟᱦᱮᱸ ᱠᱚᱜᱼᱟ, ᱛᱟᱨᱯᱚᱨᱮ ᱵᱚᱲᱚ ᱧᱚᱜ ᱛᱟᱠ ᱛᱟᱦᱮᱸ ᱠᱚᱜᱼᱟ, ᱢᱟᱱᱮ ᱟᱹᱰᱤ ᱨᱚᱠᱚᱢ ᱵᱳᱭ ᱠᱚ, ᱡᱷᱚᱛᱚ ᱨᱚᱠᱚᱢ, ᱥᱩᱫᱷᱩ ᱡᱮ ᱥᱟᱱᱛᱟᱲᱤ ᱰᱤᱯᱟᱨᱴᱢᱮᱱᱴ ᱨᱮᱱᱟᱜ ᱚᱱᱠᱟ ᱫᱚ ᱵᱟᱝ, ᱡᱷᱚᱛᱚ ᱰᱤᱯᱟᱨᱴᱢᱮᱱᱴ ᱠᱚᱨᱮᱱᱟᱜ ᱵᱳᱭ ᱠᱚ ᱟᱹᱜᱩ ᱠᱟᱛᱮᱧ ᱫᱚᱦᱚᱭᱟ᱾ ᱟᱨ ᱧᱮᱞ ᱡᱚᱝ ᱛᱮ ᱢᱚᱡᱽ, ᱛᱟᱨᱯᱚᱨᱮ ᱡᱚᱠᱷᱚᱱ ᱥᱚᱢᱚᱭ ᱦᱩᱭᱩᱜᱼᱟ ᱯᱟᱲᱦᱟᱣ ᱦᱚᱸ ᱦᱩᱭᱩᱜᱼᱟ᱾ ᱛᱚ ᱤᱪᱪᱷᱟᱹ ᱢᱟ ᱛᱟᱦᱮᱱᱟ, ᱥᱚᱠ ᱢᱟ ᱛᱟᱦᱮᱱᱟ, ᱢᱮᱱᱠᱷᱟᱱ ᱡᱷᱚᱛᱚ ᱥᱚᱠ ᱤᱪᱪᱷᱟᱹ ᱫᱚ ᱵᱟᱝ ᱯᱩᱨᱚᱱᱚᱜ ᱜᱮᱭᱟ ᱛᱚ᱾ ᱟᱨ ᱚᱱᱟ ᱵᱳᱛᱚᱞ ᱯᱮ ᱧᱮᱞ ᱧᱟᱢ ᱮᱫᱟ, ᱚᱱᱟ ᱵᱳᱛᱚᱞ ᱫᱚ ᱪᱮᱫ ᱤᱧ ᱪᱤᱠᱟᱹ ᱠᱟᱫᱟ, ᱧᱮᱞ ᱫᱤᱧ, ᱢᱟᱱᱮ ᱠᱷᱩᱵ ᱵᱟᱨ ᱪᱟᱞᱟᱣ ᱨᱮᱱᱟᱜ ᱥᱚᱢᱚᱭ ᱵᱟᱹᱧ ᱧᱟᱢ ᱮᱫᱟ᱾ ᱟᱫᱚ ᱚᱱᱟ ᱠᱷᱟᱹᱛᱤᱨ ᱛᱮ ᱚᱱᱟ ᱵᱳᱛᱚᱞᱤᱧ ᱜᱮᱫ ᱠᱟᱜ ᱛᱮ ᱚᱱᱟᱜᱮ ᱠᱚᱵᱷᱟᱨᱤᱧ ᱵᱮᱱᱟᱣ ᱠᱮᱫᱟ᱾ ᱡᱟᱦᱟᱱᱟᱜ ᱫᱚ ᱟᱞᱚᱯᱮ ᱢᱚᱱᱮ ᱛᱟᱵᱚᱱᱟ ᱡᱮ ᱫᱤᱫᱤ ᱫᱚᱢᱮ ᱠᱚᱧᱡᱩᱥ ᱠᱚᱧᱡᱩᱥ ᱜᱮᱭᱟᱭ᱾ ᱠᱚᱧᱡᱩᱥ ᱫᱚ ᱵᱟᱝ, ᱪᱮᱫ ᱯᱮ ᱪᱤᱠᱟᱹᱭᱟ, ᱵᱟᱦᱨᱮ ᱨᱮ ᱛᱟᱦᱮᱸ ᱞᱮᱱᱠᱷᱟᱱ ᱢᱟ ᱠᱚᱧᱡᱩᱥ ᱦᱩᱭᱩᱜᱼᱟ᱾ ᱛᱚ ᱚᱱᱟ ᱫᱷᱟᱨᱮ ᱚᱱᱟ ᱵᱮᱡᱽ ᱠᱚᱧ ᱞᱟᱹᱭᱫᱟ ᱵᱟᱹᱧ ᱜᱤᱰᱤ ᱠᱟᱜᱼᱟ, ᱚᱱᱠᱟ ᱠᱟᱛᱮ ᱥᱟᱡᱟᱣ ᱠᱟᱛᱮᱧ ᱫᱚᱦᱚ ᱠᱟᱫᱟ᱾ ᱟᱞᱮ ᱨᱮᱱ ᱢᱤᱫᱴᱮᱱ ᱥᱮᱨᱤᱧ ᱧᱮᱞ ᱞᱮᱫᱮᱭᱟ ᱡᱮ ᱚᱱᱟ ᱵᱮᱡᱽ ᱠᱚ ᱚᱱᱠᱟ ᱥᱟᱢᱴᱟᱣ ᱠᱟᱛᱮ ᱫᱚᱦᱚ ᱠᱟᱫᱟ᱾ ᱟᱫᱚ ᱞᱟᱹᱭᱫᱟ ᱛᱟᱦᱞᱮ ᱤᱧ ᱫᱚ ᱪᱮᱫᱟᱜ ᱤᱧ ᱜᱤᱰᱤ ᱠᱟᱜᱼᱟ? ᱟᱫᱚ ᱚᱱᱟᱛᱮ ᱤᱧ ᱦᱚᱸ ᱚᱱᱟ ᱵᱮᱡᱽ ᱠᱚ ᱥᱟᱢᱴᱟᱣ ᱠᱟᱛᱮᱧ ᱫᱚᱦᱚ ᱠᱟᱫᱟ᱾ ᱟᱨ ᱩᱱ ᱦᱤᱞᱳᱜ ᱚᱱᱟ ᱯᱷᱞᱮᱜᱽ ᱫᱚ ᱚᱸᱰᱮᱧ ᱫᱚᱦᱚ ᱟᱠᱟᱫ ᱛᱟᱦᱮᱱᱟ᱾ ᱟᱨ ᱱᱚᱰᱮ ᱵᱟᱨᱭᱟᱧ ᱫᱚᱦᱚ ᱟᱠᱟᱫ ᱛᱟᱦᱮᱱᱟ ᱵᱳᱛᱚᱞ ᱨᱮ᱾ ᱛᱚ ᱱᱚᱣᱟ ᱠᱚᱦᱚᱸ ᱞᱟᱲᱟ ᱠᱟᱛᱮ ᱫᱚᱦᱚ ᱠᱟᱜ ᱦᱩᱭᱩᱜᱼᱟ᱾ ᱦᱤᱡᱩᱜ ᱠᱟᱱ ᱫᱤᱱ ᱨᱮ, ᱦᱤᱡᱩᱜ ᱠᱟᱱ ᱥᱮᱨᱢᱟ ᱟᱨᱚ ᱠᱟᱡᱽ ᱨᱮ ᱞᱟᱜᱟᱜᱼᱟ᱾ ᱟᱨ ᱱᱚᱜᱼᱚᱭ ᱱᱚᱣᱟ ᱯᱷᱚᱞ ᱯᱮ ᱧᱮᱞ ᱮᱫᱟ, ᱱᱚᱣᱟ ᱯᱷᱚᱞ ᱛᱮᱦᱮᱧ ᱨᱮᱱᱟᱜ ᱫᱚ ᱵᱟᱝ ᱠᱟᱱᱟ, ᱯᱨᱟᱭ 2 ᱥᱚᱯᱛᱟᱦᱚ ᱜᱟᱱ ᱦᱩᱭᱩᱜ ᱠᱟᱱᱟ᱾ ᱡᱚᱢ ᱦᱩᱭᱩᱜ ᱠᱟᱱᱟ, ᱦᱩᱭᱩᱜ ᱠᱟᱱᱟ, ᱟᱨᱚ ᱢᱟᱡᱷᱮ ᱢᱚᱫᱽᱫᱷᱮ ᱛᱟᱦᱮᱱ ᱠᱟᱱ ᱜᱮᱭᱟ᱾ ᱛᱚ ᱚᱱᱟ ᱨᱟᱱ ᱠᱚᱫᱚ ᱚᱱᱟ ᱫᱷᱟᱨᱮ ᱥᱟᱭᱤᱰ ᱨᱮ ᱫᱚᱦᱚ ᱠᱟᱛᱮ ᱡᱚᱛᱚ ᱥᱟᱢᱴᱟᱣ ᱵᱟᱲᱟ ᱠᱟᱛᱮ ᱟᱫᱚ ᱱᱤᱛᱚᱜ ᱫᱚ ᱤᱥᱤᱱ ᱵᱟᱥᱟᱝ ᱦᱩᱭᱩᱜᱼᱟ᱾ ᱛᱚ ᱥᱚᱵᱽᱡᱤ ᱫᱚ ᱪᱮᱫ ᱦᱚᱸ ᱵᱟᱹᱱᱩᱜᱼᱟ᱾ ᱟᱨ ᱛᱮᱦᱮᱧ ᱫᱚ ᱦᱩᱭᱩᱜ ᱠᱟᱱᱟ ᱵᱩᱫᱷᱚᱵᱟᱨ ᱠᱟᱱᱟ, ᱛᱟᱦᱚᱞᱮ ᱠᱷᱟᱱ ᱫᱚ ᱛᱮᱦᱮᱧ ᱫᱚ ᱮᱢᱱᱤ ᱡᱤᱞ ᱦᱟᱹᱠᱩ ᱫᱚ ᱡᱚᱢ ᱜᱟᱱᱚᱜ ᱜᱮᱭᱟ᱾ ᱟᱫᱚ ᱚᱱᱟᱛᱤᱧ ᱢᱚᱱᱮ ᱠᱮᱫᱟ ᱥᱚᱵᱽᱡᱤ ᱦᱟᱛᱟᱣ ᱪᱟᱞᱟᱣ ᱵᱟᱝ ᱦᱩᱭ ᱠᱟᱱᱟ᱾ ᱚᱱᱟᱛᱮ ᱴᱚᱢᱮᱴᱳ ᱢᱮᱱᱟᱜᱼᱟ, ᱱᱚᱣᱟ ᱟᱹᱞᱩᱧ ᱟᱹᱜᱩ ᱠᱮᱫᱟ ᱟᱨ ᱵᱮᱞᱮᱧ ᱟᱹᱜᱩ ᱠᱮᱫᱟ᱾ ᱛᱚ ᱚᱱᱟᱜᱮ ᱛᱮᱦᱮᱧ ᱫᱚ ᱩᱛᱩ ᱦᱩᱭᱩᱜᱼᱟ᱾ ᱟᱨ ᱟᱲᱟᱜ ᱤᱧ ᱥᱤᱫ ᱠᱟᱫᱟ, ᱵᱟᱲᱟᱭᱟᱯᱮ ᱡᱮ ᱚᱸᱰᱮ ᱪᱷᱟᱫᱽ ᱨᱮ ᱡᱟᱦᱟᱸ ᱠᱚ ᱨᱚᱦᱚᱭ ᱦᱩᱭ ᱠᱟᱱᱟ, ᱟᱫᱚ ᱫᱤᱫᱤ ᱞᱟᱹᱭᱫᱟ ᱛᱟᱦᱞᱮ ᱟᱢᱜᱮ ᱥᱤᱫ ᱢᱮ᱾ ᱟᱫᱚ ᱫᱟᱠᱟ ᱦᱚᱸᱧ ᱪᱚᱸᱫᱟ ᱠᱟᱫᱟ ᱪᱚᱸᱫᱟ ᱫᱚ᱾ ᱱᱚᱛᱮ ᱚᱱᱟ ᱠᱚᱸᱰᱷᱟ ᱥᱟᱠᱟᱢ ᱢᱤᱫᱴᱮᱱ ᱵᱟᱨᱭᱟ ᱢᱮᱱᱟᱜᱼᱟ, ᱟᱨ ᱚᱱᱟ ᱫᱚ ᱦᱟᱱᱮ ᱪᱮᱫ ᱜᱮᱸᱫᱷᱮᱨᱤ ᱠᱚ ᱞᱟᱹᱭᱟ ᱵᱟᱝ, ᱚᱱᱟ ᱜᱮᱸᱫᱷᱮᱨᱤ ᱜᱮᱠᱚ ᱞᱟᱹᱭᱟ᱾ ᱚᱱᱟ ᱪᱮᱛᱟᱱ ᱰᱚᱜᱽ ᱥᱮᱫ ᱫᱚ ᱵᱟᱦᱟᱜᱼᱟ, ᱟᱹᱰᱤ ᱢᱚᱡᱽ ᱵᱩᱡᱷᱟᱹᱜᱼᱟ᱾ ᱚᱱᱟ ᱟᱲᱟᱜ ᱠᱟᱱᱟ᱾ ᱟᱨ ᱢᱮᱱᱟᱜᱼᱟ ᱠᱩᱭᱞᱟᱹ ᱠᱷᱟᱰᱟ᱾ ᱛᱚ ᱱᱚᱣᱟ ᱟᱲᱟᱜ ᱛᱮᱦᱮᱧ ᱤᱧᱤᱧ ᱛᱤᱠᱤ, ᱢᱟᱱᱮ ᱵᱷᱟᱡᱟᱭᱟ ᱨᱚᱥᱩᱱ ᱟᱛᱮ ᱟᱨᱤᱧ ᱨᱤᱫᱟ᱾ ᱡᱟᱦᱟᱸᱭ ᱠᱚ ᱵᱟᱯᱮ ᱡᱚᱢ ᱠᱟᱫᱟ, ᱢᱤᱫ ᱫᱷᱟᱣ ᱚᱱᱠᱟ ᱠᱟᱛᱮ ᱡᱚᱢ ᱯᱮ, ᱧᱮᱞᱟᱯᱮ ᱛᱤᱱᱟᱹᱜ ᱴᱮᱥᱴᱤ ᱵᱩᱡᱷᱟᱹᱜᱼᱟ᱾ ᱢᱟᱱᱮ ᱚᱱᱟ ᱥᱟᱞᱟᱜ ᱜᱮ ᱫᱟᱠᱟ ᱡᱚᱢ ᱜᱚᱫ ᱠᱟᱜᱼᱟ᱾ ᱟᱨᱚ ᱡᱩᱫᱤ ᱚᱱᱟᱛᱮ ᱠᱟᱹᱴᱤᱡ ᱫᱟᱹᱞ ᱢᱮᱥᱟᱜᱼᱟ, ᱛᱚ ᱤᱧ ᱛᱚ ᱟᱹᱞᱩ ᱫᱚ ᱛᱟᱦᱮᱱ ᱜᱮᱛᱤᱧᱟ᱾ ᱟᱫᱚ ᱚᱱᱟ ᱠᱷᱟᱹᱛᱤᱨ ᱛᱤᱧ ᱢᱚᱱᱮᱭᱮᱫᱟ ᱠᱟᱹᱡ ᱫᱟᱹᱞᱤᱧ ᱢᱮᱥᱟᱜᱼᱟ, ᱟᱹᱞᱩᱧ ᱢᱮᱥᱟᱜᱼᱟ, ᱟᱨᱤᱧ ᱛᱤᱠᱤ, ᱢᱟᱱᱮ ᱵᱷᱟᱡᱟᱭᱟ᱾ ᱛᱚ ᱵᱮᱥᱤ ᱥᱩᱱᱩᱢ ᱫᱚ ᱮᱢ ᱵᱟᱝ ᱜᱟᱱᱚᱜᱼᱟ᱾ ᱟᱨ ᱥᱮᱛᱟᱜ ᱠᱷᱚᱱᱟᱜ ᱛᱮᱦᱮᱧ ᱮᱠᱫᱚᱢ ᱵᱷᱳᱞᱴᱮᱡᱽ ᱵᱟᱹᱱᱩᱜᱼᱟ᱾ ᱵᱟᱝ ᱯᱷᱮᱱ ᱟᱹᱪᱩᱨᱚᱜ ᱠᱟᱱᱟ, ᱵᱟᱝ ᱴᱮᱝᱠᱤ ᱨᱮ ᱫᱟᱜ ᱠᱚᱢ ᱜᱮᱭᱟ, ᱫᱟᱜ ᱦᱚᱸ ᱵᱟᱞᱮ ᱪᱟᱹᱞᱩ ᱟᱠᱟᱫ ᱛᱟᱦᱮᱱᱟ᱾ ᱚᱠᱚᱭ ᱵᱟᱲᱟᱭ ᱡᱮ ᱱᱚᱝᱠᱟ ᱞᱳ ᱵᱷᱳᱞᱴᱮᱡᱽ ᱛᱟᱦᱮᱱᱟ ᱢᱮᱱᱛᱮ᱾ ᱛᱮᱦᱮᱧ ᱡᱮ ᱥᱤᱛᱩᱝ ᱠᱟᱫᱟᱭ ᱵᱟᱝ, ᱯᱨᱚᱪᱩᱨᱮ ᱥᱤᱛᱩᱝ ᱠᱟᱫᱟ᱾ ᱚᱱᱮ ᱧᱮᱞ ᱯᱮ, ᱥᱮᱛᱟᱜ ᱠᱷᱚᱱᱟᱜ ᱱᱚᱣᱟ ᱫᱚᱦᱚ ᱨᱮᱜᱮ ᱢᱮᱱᱟᱜᱼᱟ᱾ ᱫᱤᱫᱤ ᱛᱟᱹᱠᱤᱱ ᱦᱚᱸᱠᱤᱱ ᱫᱚᱦᱚ ᱠᱟᱫᱟ ᱟᱨ ᱤᱧ ᱦᱚᱸᱧ ᱫᱚᱦᱚ ᱠᱟᱫᱟ᱾ ᱦᱟᱯᱮ ᱦᱤᱡᱩᱜᱼᱟ, ᱠᱚᱭᱚᱜ ᱠᱟᱫᱟᱞᱮ ᱠᱟᱹᱦᱩ ᱞᱮᱠᱟ ᱡᱮ ᱛᱤᱨᱮ ᱵᱷᱳᱞᱴᱮᱡᱽ ᱦᱤᱡᱩᱜᱼᱟ᱾ ᱛᱚ ᱵᱷᱳᱞᱴᱮᱡᱽ ᱜᱮ, ᱢᱟᱱᱮ ᱞᱟᱭᱤᱱ ᱜᱮ ᱵᱟᱝ ᱛᱟᱦᱮᱸ ᱠᱟᱱᱟ᱾ ᱞᱟᱭᱤᱱ ᱦᱮᱡ ᱠᱟᱛᱮ ᱨᱮᱦᱚᱸ ᱵᱷᱳᱞᱴᱮᱡᱽ ᱵᱟᱹᱱᱩᱜᱼᱟ᱾ ᱟᱨ ᱥᱤᱛᱩᱝ ᱨᱮᱱᱟᱜ ᱡᱳᱨ ᱧᱮᱞ ᱯᱮ᱾ ᱛᱚ ᱥᱤᱛᱩᱝ ᱠᱟᱜ ᱨᱮᱦᱚᱸ ᱠᱤᱱᱛᱩ ᱪᱮᱛᱟᱱ ᱨᱮ ᱨᱟᱦᱞᱟ ᱨᱤᱢᱤᱞ ᱢᱮᱱᱟᱜ ᱜᱮᱭᱟ, ᱛᱤᱨᱮ ᱪᱚ ᱦᱟᱸᱜ ᱫᱟᱜ ᱮ ᱡᱟᱹᱲᱤᱭᱟ᱾ ᱚᱱᱟ ᱠᱷᱟᱹᱛᱤᱨ ᱛᱤᱧ ᱞᱟᱹᱭᱫᱟ ᱱᱚᱣᱟ ᱞᱩᱜᱽᱲᱤᱡ ᱠᱚᱧ ᱦᱤᱨ ᱤᱫᱤ ᱠᱟᱜᱼᱟ᱾ ᱠᱟᱨᱚᱱ ᱱᱮᱛᱟᱨ ᱫᱤᱱ ᱫᱚ ᱦᱩᱭᱩᱜ ᱠᱟᱱᱟ ᱪᱮᱫ ᱞᱮᱠᱟ ᱡᱮ ᱨᱟᱦᱞᱟ ᱨᱤᱢᱤᱞ ᱨᱮᱱᱟᱜ ᱫᱟᱜ ᱛᱚ ᱱᱤᱛᱚᱜ ᱥᱤᱛᱩᱝ ᱮᱢ ᱧᱮᱞ ᱫᱟ, ᱢᱤᱫ ᱜᱷᱟᱹᱲᱤ ᱛᱮᱜᱮ ᱧᱮᱞ ᱢᱮ ᱚᱸᱰᱮ ᱫᱟᱜ ᱮ ᱟᱬᱜᱚᱭᱟ᱾ ᱩᱱ ᱦᱤᱞᱳᱜ ᱦᱚᱸ ᱚᱱᱠᱟ ᱦᱩᱭ ᱠᱟᱱᱟ, ᱵᱷᱳᱨ ᱛᱤᱠᱤᱱ, ᱩᱱ ᱥᱚᱢᱚᱭ ᱫᱚᱢᱮ ᱥᱤᱛᱩᱝ ᱠᱟᱫᱟᱭ, ᱮᱠᱪᱩᱭᱮᱞᱤ ᱚᱱᱟ ᱥᱤᱛᱩᱝ ᱥᱤᱛᱩᱝ ᱛᱮᱜᱮ ᱫᱟᱜ ᱠᱟᱫᱟᱭ, ᱢᱟᱱᱮ ᱡᱷᱚᱛᱚ ᱦᱚᱲ ᱜᱮᱠᱚ ᱚᱵᱟᱠ ᱠᱟᱱᱟ᱾ ᱛᱚ ᱱᱮᱛᱟᱨ ᱨᱮᱱᱟᱜ ᱫᱟᱜ ᱢᱟ ᱚᱱᱠᱟ ᱜᱮ᱾ ᱛᱚ ᱡᱷᱚᱴᱟᱯᱚᱴ ᱦᱟᱸᱰᱮ ᱤᱥᱤᱱ ᱦᱚᱸ ᱦᱩᱭᱩᱜᱼᱟ᱾ ᱤᱥᱤᱱ ᱫᱚ ᱦᱩᱭ ᱠᱟᱱᱟ, ᱫᱟᱠᱟ ᱫᱚ ᱦᱩᱭ ᱠᱟᱱᱟ, ᱩᱛᱩᱧ ᱪᱚᱸᱫᱟ ᱟᱠᱟᱫᱟ ᱩᱛᱩ ᱦᱚᱸ᱾ ᱛᱚ ᱪᱟᱞᱟᱣ ᱦᱩᱭ ᱞᱮᱱ ᱜᱮ ᱞᱟᱛᱟᱨ ᱛᱮ, ᱫᱚᱢᱮ ᱥᱤᱛᱩᱝ ᱠᱟᱱᱟ ᱱᱚᱸᱰᱮ ᱫᱚ᱾ ᱟᱨ ᱱᱤᱛᱚᱜ ᱫᱚ ᱡᱚᱢ ᱵᱟᱲᱟ ᱦᱩᱭᱩᱜᱼᱟ᱾ ᱱᱤᱛᱚᱜ ᱥᱟᱰᱮ ᱠᱟᱱᱟ ᱛᱤᱱᱟᱹᱜ? 2ᱴᱟ 2:30ᱴᱟ ᱜᱟᱱ᱾ ᱛᱚ ᱫᱟᱠᱟ ᱞᱚ ᱦᱩᱭ ᱞᱮᱱ ᱜᱮ᱾ ᱟᱨ ᱱᱚᱣᱟ ᱦᱩᱭᱩᱜ ᱠᱟᱱᱟ ᱤᱧᱟᱹᱜ ᱠᱷᱩᱱᱛᱤ ᱠᱚ, ᱰᱟᱹᱵᱩ ᱠᱚ ᱫᱚᱦᱚ ᱨᱮᱱᱟᱜ ᱡᱟᱭᱜᱟ᱾ ᱱᱚᱛᱮ ᱥᱚᱥᱯᱮᱱ ᱠᱚ ᱚᱱᱠᱟ ᱠᱟᱛᱮ ᱫᱚᱦᱚ ᱞᱮᱠᱷᱟᱱ ᱞᱟᱛᱟᱨ ᱨᱮ ᱵᱮᱥᱤ ᱵᱟᱝ ᱜᱮᱧᱡᱟᱢᱚᱜᱼᱟ᱾ ᱛᱚ ᱱᱚᱜᱼᱚᱭ ᱞᱚ ᱦᱩᱭ ᱠᱟᱱᱟ, ᱚᱱᱮ ᱟᱲᱟᱜ ᱤᱧ ᱞᱟᱹᱭ ᱠᱮᱫᱟ, ᱚᱱᱟ ᱢᱟᱱᱮ ᱵᱷᱟᱡᱟ ᱫᱚ ᱠᱚᱢ ᱥᱩᱱᱩᱢ ᱛᱮᱫᱚ ᱛᱟᱦᱚᱞᱮᱧ ᱤᱭᱟᱹ ᱠᱮᱫᱟ, ᱠᱟᱹᱡ ᱥᱤᱫᱽᱫᱚ ᱧᱚᱜ ᱠᱤᱫᱟᱹᱧ᱾ ᱛᱚ ᱟᱯᱮ ᱫᱚ ᱵᱷᱟᱡᱟ ᱫᱟᱲᱮᱭᱟᱜᱼᱟ ᱯᱮ, ᱢᱤᱫ ᱫᱷᱟᱣ ᱡᱚᱢ ᱯᱮ ᱚᱱᱠᱟ ᱠᱟᱛᱮ, ᱡᱮ ᱨᱚᱥᱩᱱ, ᱢᱟᱹᱨᱤᱪ, ᱟᱨ ᱡᱩᱫᱤ ᱯᱮ ᱫᱟᱲᱮᱭᱟᱜᱼᱟ, ᱡᱩᱫᱤ ᱠᱚᱸᱰᱷᱟ ᱟᱲᱟᱜ ᱯᱮ ᱮᱢᱟᱜᱼᱟ, ᱮᱱᱠᱷᱟᱱ ᱫᱚ ᱠᱤ ᱢᱩᱥᱩᱨ ᱮᱢᱟᱜ ᱯᱮ, ᱫᱤᱭᱮ ᱛᱤᱠᱤᱭ ᱯᱮ ᱠᱤᱝᱵᱟ ᱵᱷᱟᱡᱟᱭ ᱯᱮ, ᱡᱟᱦᱟᱸᱭ ᱡᱟᱦᱟᱸ ᱞᱮᱠᱟ ᱯᱮ᱾ ᱛᱚ ᱢᱤᱫ ᱫᱷᱟᱣ ᱡᱚᱢ ᱠᱟᱛᱮ ᱧᱮᱞ ᱯᱮ᱾ ᱟᱨ ᱩᱛᱩ ᱮᱭ ᱱᱮᱜᱼᱮ ᱜᱤᱧ ᱟᱬᱜᱚ ᱠᱟᱫᱟ, ᱯᱨᱚᱪᱩᱨ ᱞᱚᱞᱚ ᱜᱮᱭᱟ ᱱᱤᱛᱚᱜ᱾ ᱟᱨ ᱮᱛᱚ ᱞᱚᱞᱚ ᱠᱟᱱᱟ ᱵᱟᱝ᱾ ᱛᱚ ᱡᱟᱭᱦᱳᱠ, ᱱᱤᱛᱚᱜ ᱢᱟᱱᱮ ᱚᱵᱵᱷᱟᱥ ᱦᱩᱭ ᱠᱟᱱᱟ ᱞᱚᱞᱚ ᱞᱚᱞᱚ᱾ ᱡᱚᱢ ᱞᱟᱹᱜᱤᱫ, ᱛᱟᱨᱯᱚᱨᱮᱧ ᱢᱮᱛᱟ ᱯᱮ ᱠᱟᱱᱟ ᱪᱮᱫ ᱞᱮᱠᱟ᱾ ᱟᱹᱰᱤ ᱢᱚᱡᱽ ᱵᱩᱡᱷᱟᱹᱜ ᱠᱟᱱᱟ ᱠᱤᱱᱛᱩ᱾ ᱟᱯᱮ ᱡᱟᱦᱟᱸᱭ ᱠᱚ ᱵᱟᱯᱮ ᱡᱚᱢ ᱠᱟᱫᱟ, ᱢᱤᱫ ᱫᱷᱟᱣ ᱴᱨᱟᱭ ᱯᱮ᱾ ᱟᱨ ᱡᱩᱫᱤ ᱯᱮ ᱞᱟᱹᱭ ᱠᱷᱟᱱ ᱡᱮ ᱚᱱᱟ ᱨᱮᱱᱟᱜ ᱨᱮᱥᱤᱯᱤ, ᱢᱮᱱᱫᱚ ᱪᱮᱫ ᱞᱮᱠᱟ ᱠᱟᱛᱮᱧ ᱤᱭᱟᱹ ᱠᱮᱫᱟ, ᱡᱷᱚᱛᱚ ᱦᱚᱲ ᱜᱮᱯᱮ ᱫᱟᱲᱮᱭᱟᱜᱼᱟ᱾ ᱛᱚ ᱛᱚᱵᱩ ᱢᱤᱫ ᱫᱷᱟᱣ ᱤᱧ ᱩᱫᱩᱜ ᱟᱯᱮᱭᱟ ᱪᱮᱫ ᱞᱮᱠᱟ ᱦᱩᱭ ᱠᱟᱱᱟ ᱢᱮᱱᱛᱮ᱾ ᱤᱧ ᱫᱚ ᱟᱹᱞᱩ ᱢᱤᱫᱴᱮᱱᱤᱧ ᱮᱢᱟᱫ ᱛᱟᱦᱮᱱᱟ ᱟᱨ ᱫᱟᱹᱞ, ᱚᱱᱮ ᱫᱟᱹᱞ ᱫᱚ ᱚᱱᱟᱛᱮ ᱫᱚᱢᱮ ᱫᱚ ᱵᱟᱹᱧ ᱥᱤᱫᱽᱫᱚ ᱠᱟᱫᱟ, ᱮᱠᱫᱚᱢ ᱯᱩᱨᱟᱹ ᱢᱟᱱᱮ ᱠᱟᱹᱴᱤᱡ ᱠᱟᱹᱴᱤᱡ ᱜᱚᱴᱟ ᱜᱚᱴᱟ ᱜᱮ ᱢᱮᱱᱟᱜᱼᱟ᱾ ᱴᱷᱤᱠ ᱜᱮᱭᱟ ᱢᱟ, ᱤᱧ ᱦᱚᱸᱧ ᱡᱚᱢ ᱞᱮᱜᱮ ᱟᱨ ᱟᱯᱮ ᱦᱚᱸ ᱡᱚᱢ ᱯᱮ᱾ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫ ᱮᱫᱟ᱾ ᱪᱮᱫ ᱞᱮᱠᱟ ᱦᱩᱭ ᱠᱟᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾